ᱮᱱᱮᱥᱴᱤᱭᱟ ᱦᱟᱣᱲᱟ ᱨᱮ ᱛᱮᱦᱮᱧ 27 ᱵᱚᱪᱷᱚᱨ ᱪᱟᱹᱠᱨᱤ ᱠᱟᱛᱮ ᱨᱮᱦᱚᱸ ᱤᱧ ᱱᱚᱝᱠᱟᱱ ᱥᱚᱢᱚᱭ ᱥᱩᱡᱳᱜᱽ ᱵᱟ ᱱᱚᱝᱠᱟ ᱯᱮᱲᱟ ᱠᱚ ᱵᱟᱝ ᱠᱚ ᱟᱹᱜᱩ ᱟᱠᱟᱫ ᱠᱚᱣᱟ, ᱡᱟᱦᱟᱸ ᱟᱵᱚᱨᱮᱱ ᱜᱟᱛᱟᱠ ᱨᱮᱱ ᱵᱟ ᱟᱹᱫᱤᱵᱟᱹᱥᱤ ᱠᱷᱚᱱ ᱠᱚ ᱦᱩᱭᱩᱜᱼᱟ᱾ ᱡᱟᱭᱦᱳᱠ, ᱵᱤᱨᱥᱟ ᱢᱩᱱᱰᱟ ᱡᱚᱱᱚᱢ ᱢᱟᱦᱟ ᱩᱯᱚᱞᱚᱠᱠᱷᱮ ᱛᱮ ᱛᱮᱦᱮᱧ ᱢᱟᱨᱟᱝ ᱯᱮᱲᱟ ᱞᱮᱠᱟᱛᱮ ᱢᱟᱱ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱟᱹ ᱟᱞᱮᱭᱟᱜ ᱤᱱᱥᱴᱤᱴᱤᱭᱩᱴ ᱨᱮ ᱦᱮᱡ ᱟᱠᱟᱱᱟᱭ᱾ ᱟᱹᱰᱤ ᱜᱩᱱᱚᱢᱟᱱ ᱡᱚᱦᱟᱨ᱾ ᱚᱱᱟ ᱛᱮᱜᱮ ᱟᱠᱚᱣᱟᱜ ᱥᱚᱢᱟᱡᱽ ᱨᱮ ᱮᱱᱮᱢ ᱢᱮᱱᱟᱜ ᱛᱟᱠᱚᱣᱟ, ᱚᱱᱠᱟᱱ ᱦᱚᱲ ᱱᱤᱛᱚᱜ ᱦᱚᱸ ᱢᱮᱱᱟᱜ ᱠᱚᱣᱟ᱾ ᱟᱨ ᱱᱩᱠᱩ ᱴᱷᱮᱱ ᱦᱚᱸ ᱟᱭᱢᱟ ᱱᱟᱜᱟᱢ ᱨᱮᱱᱟᱜ ᱛᱚᱛᱛᱷᱚ ᱠᱚ ᱢᱮᱱᱟᱜᱼᱟ, ᱡᱟᱦᱟᱸ ᱫᱚ ᱵᱷᱟᱨᱚᱛ ᱥᱚᱨᱠᱟᱨ ᱨᱮ ᱯᱚᱨᱚᱵᱚᱨᱛᱤ ᱠᱷᱮᱛᱨᱮ ᱡᱩᱫᱤ ᱡᱟᱦᱟᱱᱟᱜ ᱚᱱᱠᱟ ᱚᱱᱩᱥᱴᱷᱟᱱ ᱦᱩᱭᱩᱜᱼᱟ, ᱚᱱᱟ ᱚᱱᱩᱥᱴᱷᱟᱱ ᱠᱚᱨᱮ ᱱᱚᱣᱟ ᱠᱚ ᱞᱟᱹᱭ ᱯᱟᱥᱱᱟᱣ ᱨᱮᱱᱟᱜ ᱥᱩᱡᱳᱜᱽ ᱦᱚᱸᱵᱚᱱ ᱧᱟᱢᱮᱜᱼᱟ᱾ ᱟᱫᱚᱧ ᱞᱟᱹᱭᱟ ᱡᱮ ᱛᱮᱦᱮᱧ ᱡᱮ ᱟᱢ ᱱᱚᱰᱮᱢ ᱦᱮᱡ ᱟᱠᱟᱱᱟ, ᱟᱢ ᱦᱚᱸᱛᱚ ᱟᱭᱢᱟ ᱚᱱᱩᱥᱴᱷᱟᱱ ᱠᱚᱨᱮᱢ ᱪᱟᱞᱟᱣ ᱟᱠᱟᱱᱟ, ᱢᱟᱱᱮ ᱠᱞᱟᱵᱽ ᱠᱚᱨᱮᱢ ᱪᱟᱞᱟᱣ ᱟᱠᱟᱱᱟ, ᱥᱳᱥᱟᱭᱴᱤ ᱠᱚᱨᱮᱢ ᱪᱟᱞᱟᱣ ᱟᱠᱟᱱᱟ, ᱟᱨᱚ ᱤᱭᱩᱱᱤᱵᱷᱟᱨᱥᱤᱴᱤ, ᱵᱟᱝᱞᱟᱫᱮᱥ, ᱱᱮᱯᱟᱞ, ᱪᱤᱱ, ᱡᱟᱯᱟᱱᱮᱢ ᱪᱟᱞᱟᱣ ᱟᱠᱟᱱᱟ᱾ ᱮᱱ ᱨᱮᱦᱚᱸᱧ ᱞᱟᱹᱭᱟ, ᱛᱮᱦᱮᱧᱟᱜ ᱫᱤᱱ ᱵᱟᱠᱷᱨᱟᱛᱮ ᱟᱢᱟᱜ ᱩᱭᱦᱟᱹᱨ ᱵᱟ ᱪᱮᱫ, ᱱᱚᱰᱮ ᱪᱮᱫ ᱞᱮᱠᱟᱢ ᱟᱹᱭᱠᱟᱹᱣ ᱮᱫᱟ? ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ᱾ ᱵᱷᱟᱨᱚᱛ ᱥᱚᱨᱠᱟᱨᱟᱜ ᱮᱴᱟᱜ ᱮᱴᱟᱜ ᱯᱨᱳᱜᱨᱟᱢ ᱨᱮᱦᱚᱸᱧ ᱪᱟᱞᱟᱣ ᱟᱠᱟᱱᱟ, ᱴᱷᱤᱠ ᱜᱮᱭᱟ, ᱢᱮᱱᱠᱷᱟᱱ ᱯᱩᱨᱟᱹ ᱥᱚᱨᱠᱟᱨᱟᱜ ᱢᱟᱱᱮ ᱥᱟᱹᱦᱤ ᱡᱩᱦᱤ ᱛᱮ ᱱᱚᱝᱠᱟᱱᱟᱜ ᱴᱷᱟᱶ ᱨᱮ ᱟᱨ ᱱᱩᱱᱟᱹᱜ ᱜᱚᱱᱚᱝᱟᱱ ᱦᱚᱲ, ᱱᱩᱱᱟᱹᱜ ᱢᱟᱹᱱᱟᱱ ᱦᱚᱲ, ᱡᱟᱦᱟᱸᱭ ᱠᱚᱫᱚ ᱵᱷᱟᱨᱚᱛ ᱥᱚᱨᱠᱟᱨ, ᱱᱚᱣᱟ ᱵᱷᱟᱨᱚᱛ ᱫᱤᱥᱚᱢ ᱠᱚ ᱪᱟᱞᱟᱣ ᱮᱫᱟ, ᱱᱚᱝᱠᱟᱱ ᱠᱚ ᱴᱷᱮᱱ ᱞᱟᱹᱭ ᱮᱵᱚᱝ ᱟᱵᱚᱣᱟᱜ ᱠᱟᱛᱷᱟ ᱞᱟᱹᱭ ᱨᱮᱭᱟᱜ ᱟᱹᱛ ᱧᱟᱢ ᱠᱟᱱᱟ᱾ ᱟᱨ ᱱᱚᱣᱟ ᱤᱧ ᱱᱮᱦᱚᱨᱚᱜᱼᱟ, ᱤᱧ ᱛᱚᱧ ᱞᱟᱹᱭᱮᱫ ᱜᱮᱭᱟ, ᱵᱤᱨᱥᱟ ᱢᱩᱱᱰᱟᱣᱟᱜ, ᱥᱤᱫᱷᱩ ᱠᱟᱹᱱᱩᱣᱟᱜ, ᱪᱟᱸᱫᱽ ᱵᱷᱳᱭᱨᱳᱣᱟᱜ, ᱛᱤᱞᱠᱟᱹ ᱢᱩᱨᱢᱩᱣᱟᱜ, ᱥᱟᱱᱟᱢ ᱡᱮ ᱛᱮᱦᱮᱧ ᱱᱚᱰᱮᱱᱟᱜ ᱪᱮᱫ ᱛᱟᱠᱚ ᱞᱟᱹᱲᱦᱟᱹᱭ ᱨᱮ ᱚᱵᱚᱫᱟᱱ, ᱱᱚᱣᱟ ᱠᱟᱛᱷᱟ ᱴᱷᱤᱠ ᱡᱟᱭᱜᱟ ᱨᱮ ᱜᱚᱴᱟ ᱯᱩᱥᱴᱟᱹᱣ ᱥᱟᱺᱦᱤᱡ ᱞᱟᱹᱭ ᱵᱩᱡᱷᱟᱹᱣ ᱟᱠᱚ ᱨᱮᱱᱟᱜ ᱞᱟᱹᱠᱛᱤ ᱢᱮᱱᱟᱜᱼᱟ᱾ ᱚᱱᱟ ᱱᱚᱣᱟ ᱟᱹᱛ ᱫᱚ ᱦᱟᱛᱟᱣ ᱦᱩᱭᱩᱜᱼᱟ᱾ ᱥᱟᱶ ᱥᱟᱶᱛᱮ ᱥᱟᱱᱟᱢ ᱠᱚᱴᱷᱮᱱᱤᱧ ᱱᱮᱦᱚᱨᱚᱜᱼᱟ ᱡᱮ ᱟᱵᱚ ᱱᱚᱣᱟ ᱵᱚᱱ ᱧᱟᱢ ᱮᱫᱟ ᱡᱮ ᱡᱟᱦᱟᱸ ᱟᱹᱛ, ᱚᱱᱟ ᱫᱚ ᱴᱷᱤᱠ ᱡᱟᱭᱜᱟ ᱨᱮ ᱴᱷᱤᱠ ᱞᱮᱠᱟᱛᱮ ᱟᱵᱚᱣᱟᱜ ᱱᱟᱜᱟᱢ ᱵᱚᱱ ᱞᱟᱹᱭ ᱥᱚᱫᱚᱨ ᱢᱟ᱾ ᱛᱮᱦᱮᱧ ᱮᱴᱟᱜ ᱠᱚ ᱠᱷᱚᱱ ᱱᱩᱠᱩᱣᱟᱜ ᱱᱟᱜᱟᱢ ᱨᱮᱭᱟᱜ ᱡᱩᱫᱟᱹ ᱛᱮᱫ ᱪᱮᱫ ᱠᱟᱱᱟ, ᱚᱠᱚᱭ ᱠᱚ ᱱᱩᱠᱩ ᱠᱚ ᱞᱟᱹᱲᱦᱟᱹᱭ ᱞᱮᱫᱟ, ᱡᱟᱦᱟᱸᱭ ᱠᱚᱫᱚ ᱡᱤᱣᱤ ᱠᱚ ᱟᱞᱟᱭ ᱠᱮᱫᱟ, ᱟᱨ ᱩᱱᱠᱩ ᱪᱮᱫ ᱠᱚ ᱠᱷᱚᱡᱽ ᱞᱮᱱᱟ, ᱪᱮᱫ ᱦᱚᱛᱮᱡ ᱛᱮ ᱱᱚᱣᱟ ᱫᱤᱥᱚᱢ ᱨᱮ ᱱᱩᱠᱩ ᱠᱚ ᱡᱤᱣᱤ ᱠᱚ ᱫᱟᱲᱮ ᱠᱮᱫᱟ, ᱱᱚᱣᱟ ᱞᱟᱹᱭ ᱯᱟᱥᱱᱟᱣ ᱦᱩᱭᱩᱜ ᱛᱟᱵᱚᱱᱟ᱾ ᱟᱨ ᱚᱱᱟ ᱯᱟᱥᱱᱟᱣ ᱞᱮᱠᱷᱟᱱ ᱯᱟᱥᱮᱡ ᱟᱵᱚ ᱟᱹᱫᱤᱵᱟᱹᱥᱤ ᱠᱚ ᱥᱮ ᱟᱵᱚᱣᱟᱜ ᱡᱟᱦᱟᱸ ᱞᱟᱹᱲᱦᱟᱹᱭ, ᱟᱵᱚᱣᱟᱜ ᱡᱟᱦᱟᱸ ᱩᱯᱨᱩᱢ, ᱡᱟᱦᱟᱸ ᱛᱮᱛᱟᱝ, ᱩᱱᱠᱩ ᱠᱚ ᱡᱟᱦᱟᱸᱭ ᱠᱚᱠᱚ ᱫᱟᱲᱮᱭᱮᱱᱟ ᱛᱮᱦᱮᱧ, ᱩᱱᱠᱩ ᱠᱚᱣᱟᱜ ᱡᱟᱦᱟᱸ ᱱᱚᱣᱟ ᱫᱤᱥᱚᱢ ᱞᱟᱹᱜᱤᱫ ᱛᱮ ᱪᱮᱫ ᱛᱮᱛᱟᱝ ᱛᱟᱦᱮᱸ ᱞᱮᱱᱟ ᱟᱵᱚ ᱞᱟᱹᱜᱤᱫ ᱛᱮ, ᱤᱱᱟᱹ ᱠᱷᱟᱱ ᱵᱷᱟᱨᱚᱛ ᱥᱚᱨᱠᱟᱨ ᱦᱚᱸᱭ ᱩᱭᱦᱟᱹᱨ ᱵᱷᱟᱵᱽᱱᱟᱭᱟ ᱡᱮ ᱱᱩᱠᱩ ᱦᱚᱲ ᱪᱮᱫ ᱠᱚ ᱠᱷᱚᱡᱚᱜ ᱠᱟᱱᱟ, ᱱᱩᱠᱩ ᱪᱮᱫ ᱛᱟᱠᱚ ᱩᱯᱨᱩᱢ, ᱟᱨ ᱪᱮᱫᱟᱜ ᱜᱮ ᱵᱟᱝ ᱡᱤᱣᱤ ᱠᱚ ᱟᱞᱟᱭ ᱞᱮᱫᱟ᱾ ᱟᱨ ᱚᱱᱟ ᱞᱮᱠᱟ ᱛᱮᱜᱮ ᱠᱟᱹᱢᱤ ᱦᱚᱨᱟ ᱦᱟᱛᱟᱣ ᱨᱮᱭᱟᱜ ᱢᱤᱫᱴᱮᱱ ᱢᱟᱨᱟᱝ ᱟᱹᱛ ᱠᱟᱱᱟ᱾ ᱚᱱᱟᱛᱮ ᱟᱹᱰᱤ ᱨᱟᱹᱥᱠᱟᱹ ᱟᱨ ᱜᱚᱨᱚᱵᱤᱧ ᱵᱩᱡᱷᱟᱹᱣ ᱮᱫᱟ᱾ ᱱᱚᱰᱮ ᱫᱚ ᱟᱨ ᱮᱴᱟᱜ ᱠᱷᱚᱱ ᱱᱚᱰᱮᱱᱟᱜ ᱢᱤᱫᱴᱮᱱ ᱡᱩᱫᱟᱹ ᱢᱮᱥᱮᱡᱽ ᱢᱮᱱᱟᱜᱼᱟ᱾ ᱮᱴᱟᱜ ᱡᱟᱭᱜᱟ ᱨᱮᱫᱚ ᱜᱚᱵᱮᱥᱚᱱᱟ ᱞᱟᱹᱜᱤᱫ ᱛᱮ, ᱨᱤᱥᱟᱨᱪ ᱞᱟᱹᱜᱤᱫ ᱛᱮ, ᱦᱚᱲ ᱵᱟᱲᱟᱭ ᱦᱚᱪᱚ ᱠᱚ ᱞᱟᱹᱜᱤᱫ ᱛᱮ, ᱢᱮᱱᱠᱷᱟᱱ ᱱᱚᱣᱟ ᱫᱚ ᱮᱠᱮᱱ ᱵᱟᱲᱟᱭ ᱦᱚᱪᱚ ᱥᱩᱢᱩᱝ ᱫᱚ ᱵᱟᱝ, ᱜᱚᱵᱷᱢᱮᱱᱴ ᱴᱷᱮᱱ ᱢᱤᱫᱴᱮᱱ ᱢᱮᱥᱮᱡᱽ ᱪᱟᱞᱟᱜ ᱨᱮᱭᱟᱜ ᱡᱟᱭᱜᱟ ᱠᱟᱱᱟ᱾ ᱤᱧ ᱟᱥᱚᱜ ᱤᱧ, ᱤᱧᱟᱹᱜ ᱡᱟᱦᱟᱸ ᱵᱩᱫ ᱟᱹᱠᱤᱞ ᱛᱮ ᱡᱟᱦᱟᱸᱧ ᱵᱩᱡᱽ ᱠᱟᱫᱟ, ᱟᱨ ᱚᱱᱟ ᱞᱮᱠᱟᱛᱮ ᱤᱧ ᱵᱷᱟᱨᱚᱛ ᱥᱚᱨᱠᱟᱨ ᱴᱷᱮᱱ ᱢᱮᱥᱮᱡᱽ ᱠᱩᱞ ᱨᱮᱱᱟᱜ ᱤᱧ ᱨᱤᱠᱟᱹᱭᱮᱫᱟ᱾ ᱟᱹᱰᱤ ᱟᱹᱰᱤ ᱥᱟᱨᱦᱟᱣ, ᱥᱟᱨᱟᱫᱟ ᱵᱟᱹᱵᱩ, ᱟᱞᱮᱭᱟᱜ ᱱᱮᱣᱛᱟᱢ ᱥᱤᱠᱟᱹᱨ ᱟᱠᱟᱫᱼᱟ᱾ ᱤᱧ ᱵᱳᱭᱫᱚᱱᱟᱛᱷ ᱦᱮᱢᱵᱨᱚᱢ, National Skill Training Institute, Dasnagar, Howrah, Ministry of Skill Develop ᱛᱚᱨᱚᱯ ᱠᱷᱚᱱᱟᱜ ᱟᱭᱢᱟ ᱡᱚᱦᱟᱨ ᱟᱨ ᱜᱩᱱᱢᱟᱱ ᱢᱟᱱ ᱮᱢ ᱠᱟᱛᱮ ᱤᱧ ᱟᱢ ᱴᱷᱮᱱ ᱤᱧ ᱤᱭᱟᱹ ᱠᱮᱜᱼᱟ᱾ ᱟᱨᱦᱚᱸ ᱞᱟᱹᱭ ᱯᱟᱥᱱᱟᱣ ᱱᱚᱣᱟ ᱫᱚᱨᱠᱟᱨ ᱠᱟᱱᱟ᱾ ᱤᱧ ᱱᱚᱣᱟ ᱥᱩᱡᱳᱜᱽ ᱤᱧ ᱧᱟᱢ ᱠᱮᱜᱼᱟ ᱱᱤᱭᱟᱹ ᱥᱮᱨᱢᱟ ᱡᱮ ᱵᱷᱟᱨᱚᱛ ᱥᱚᱨᱠᱟᱨ ᱱᱚᱝᱠᱟᱱ ᱢᱤᱫᱴᱟᱝ ᱚᱱᱩᱥᱴᱷᱟᱱ ᱠᱚᱨᱟᱣ ᱨᱮᱱᱟᱜ, ᱟᱨ ᱴᱳᱴᱟᱞ ᱚᱯᱷᱤᱥ ᱨᱮᱱ ᱡᱟᱦᱟᱸ ᱠᱚ ᱤᱧ ᱨᱮᱱ ᱥᱤᱱᱤᱭᱟᱨ ᱚᱯᱷᱤᱥᱟᱨ, ᱠᱚᱞᱤᱜ ᱠᱚ ᱤᱧ ᱠᱚ ᱫᱟᱭᱤᱛᱛᱚ ᱠᱚ ᱮᱢ ᱠᱟᱣᱫᱤᱧᱟ᱾ ᱤᱧ ᱪᱮᱥᱴᱟᱭᱮᱫᱟᱹᱧ ᱟᱯᱮᱭᱟᱜ ᱥᱟᱱᱛᱟᱲ ᱟᱹᱫᱤᱵᱟᱹᱥᱤ ᱠᱚᱣᱟᱜ ᱠᱟᱛᱷᱟ ᱵᱷᱟᱨᱚᱛ ᱥᱚᱨᱠᱟᱨ ᱴᱷᱮᱱ ᱴᱷᱤᱠ ᱡᱟᱭᱜᱟ ᱨᱮ ᱴᱷᱤᱠ ᱥᱚᱢᱚᱭ ᱨᱮ ᱯᱳᱸᱣᱪᱷᱟᱣ ᱨᱮᱱᱟᱜ ᱤᱧ ᱨᱤᱠᱟᱹᱭᱟ᱾ ᱢᱟ ᱮᱱᱠᱷᱟᱱ ᱡᱚᱦᱟᱨ᱾ ᱡᱚᱦᱟᱨ᱾